ᱮ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ ᱛᱤᱧ, ᱟᱯᱮ ᱥᱟᱱᱟᱢ ᱠᱚ ᱡᱤᱥᱩ ᱢᱟᱨᱟᱝ᱾ ᱛᱤᱦᱤᱧ ᱫᱚ ᱵᱚᱪᱷᱚᱨ ᱨᱮᱭᱟᱜ 19 ᱨᱚᱵᱤᱵᱟᱨ ᱨᱮ ᱢᱮᱱᱟᱜ ᱵᱚᱱᱟ᱾ ᱛᱤᱦᱤᱧ ᱫᱚ ᱯᱟᱹᱦᱤᱞ ᱨᱮᱵᱚ ᱟᱸᱡᱚᱢᱟ ᱯᱟᱹᱦᱤᱞ ᱯᱟᱴ ᱨᱟᱡᱟ ᱠᱚᱣᱟᱜ ᱯᱩᱛᱷᱤ ᱠᱷᱚᱱᱟᱜ 19 ᱨᱮᱭᱟᱜ 9, 11 ᱠᱷᱚᱱ 13 ᱦᱟᱹᱴᱤᱧ ᱫᱷᱟᱹᱵᱤᱡ᱾ ᱮᱞᱤᱭᱟᱥ ᱫᱚ ᱰᱟᱸᱰᱮᱨ ᱨᱮ ᱵᱚᱞᱚ ᱠᱟᱛᱮ ᱚᱸᱰᱮ ᱜᱮ ᱛᱟᱦᱮᱸ ᱟᱸᱜᱟᱭᱮᱱᱟ᱾ ᱩᱱᱨᱮ ᱯᱩᱨᱵᱷᱩ ᱟᱡ ᱛᱮᱫ ᱜᱮ ᱯᱟᱨᱚᱢ ᱪᱟᱞᱟᱣᱮᱱᱟ᱾ ᱟᱫᱚ ᱢᱤᱫᱴᱮᱱ ᱢᱟᱨᱟᱝ ᱦᱚᱭᱮ ᱦᱚᱭ ᱠᱮᱫᱟ, ᱱᱩᱱᱟᱹᱜ ᱟᱸᱴ ᱜᱮ, ᱢᱮᱛᱟᱜ ᱢᱮ, ᱚᱱᱟ ᱫᱚ ᱯᱨᱚᱵᱷᱩ ᱞᱟᱦᱟ ᱞᱟᱦᱟᱛᱮ ᱵᱩᱨᱩ ᱠᱚᱭ ᱚᱲᱮᱡ ᱠᱮᱫᱟ ᱟᱨ ᱫᱷᱤᱨᱤ ᱠᱚᱭ ᱯᱚᱥᱟᱜ ᱜᱮᱡᱮᱨ ᱠᱮᱫᱟ᱾ ᱢᱮᱱᱠᱷᱟᱱ ᱯᱨᱚᱵᱷᱩ ᱫᱚ ᱦᱚᱭ ᱨᱮ ᱫᱚ ᱵᱟᱭ ᱛᱟᱦᱮᱸ ᱠᱟᱱᱟ᱾ ᱦᱚᱭ ᱛᱟᱭᱚᱢ ᱫᱚ ᱚᱛ ᱞᱟᱲᱟᱣᱮᱱᱟ, ᱢᱮᱱᱠᱷᱟᱱ ᱯᱨᱚᱵᱷᱩ ᱫᱚ ᱚᱛ ᱞᱟᱲᱟᱣ ᱨᱮᱦᱚᱸ ᱵᱟᱭ ᱛᱟᱦᱮᱸ ᱠᱟᱱᱟ᱾ ᱚᱛ ᱞᱟᱲᱟᱣ ᱛᱟᱭᱚᱢ ᱫᱚ ᱥᱮᱸᱜᱮᱞ ᱦᱮᱡ ᱮᱱᱟ, ᱢᱮᱱᱠᱷᱟᱱ ᱯᱨᱚᱵᱷᱩ ᱫᱚ ᱥᱮᱸᱜᱮᱞ ᱨᱮ ᱵᱟᱭ ᱛᱟᱦᱮᱸ ᱠᱟᱱᱟ᱾ ᱟᱫᱚ ᱥᱮᱸᱜᱮᱞ ᱛᱟᱭᱚᱢ ᱫᱚ ᱦᱤᱥᱤᱫ ᱦᱤᱥᱤᱫ ᱦᱚᱭ ᱨᱮᱭᱟᱜ ᱥᱟᱰᱮ ᱟᱸᱡᱚᱢ ᱦᱮᱡ ᱮᱱᱟ᱾ ᱮᱞᱤᱭᱟᱥ ᱫᱚ ᱱᱚᱣᱟ ᱟᱸᱡᱚᱢ ᱠᱮᱫ ᱠᱷᱟᱱ ᱩᱭᱩᱣᱟᱱ ᱟᱝᱜᱽᱨᱚᱵ ᱛᱮ ᱟᱭᱟᱜ ᱢᱮᱫᱦᱟᱭ ᱵᱮᱫ ᱮᱱᱟ ᱟᱨ ᱩᱰᱩᱠ ᱥᱮᱱ ᱠᱟᱛᱮ ᱫᱟᱱᱫᱮᱨ ᱫᱩᱣᱟᱹᱨ ᱴᱷᱮᱱᱮ ᱛᱤᱸᱜᱩᱭᱮᱱᱟ᱾ ᱩᱱᱨᱮ ᱢᱤᱫᱴᱮᱱ ᱟᱲᱟᱝ ᱨᱟᱣᱟᱣ ᱦᱮᱡ ᱟᱫᱮᱭᱟ ᱟᱨ ᱢᱮᱱ ᱠᱮᱫᱟ, "ᱟᱢ ᱫᱚ ᱪᱮᱫ ᱮᱢ ᱪᱮᱠᱟᱭᱮᱫᱟ ᱱᱚᱸᱰᱮ ᱫᱚ, ᱮ ᱮᱞᱤᱭᱟᱥ?" ᱫᱚᱥᱟᱨ ᱯᱟᱴ ᱫᱚ ᱨᱳᱢᱤ ᱠᱚᱣᱟᱜ ᱪᱤᱴᱷᱤ 9 ᱨᱮᱭᱟᱜ 1 ᱠᱷᱚᱱ 5 ᱦᱟᱹᱴᱤᱧ ᱦᱟᱹᱵᱤᱡ᱾ ᱤᱧ ᱫᱚ ᱠᱷᱨᱤᱥᱴ ᱨᱮ ᱥᱟᱹᱨᱤᱭᱟᱜ ᱜᱤᱧ ᱨᱚᱲᱮᱫ ᱠᱟᱱᱟ, ᱮᱲᱮ ᱫᱚ ᱵᱟᱹᱧ ᱨᱚᱲᱮᱫᱟ᱾ ᱤᱧᱟᱜ ᱵᱤᱵᱮᱠ ᱫᱚ ᱥᱚᱱᱚᱛ ᱟᱛᱢᱟ ᱨᱮ ᱜᱚᱦᱟᱭ ᱮᱢᱮᱫᱟ, ᱡᱮ ᱤᱧᱟᱜ ᱚᱱᱛᱚᱨ ᱨᱮ ᱢᱟᱨᱟᱝ ᱵᱷᱟᱵᱽᱱᱟ ᱟᱨ ᱢᱤᱫ ᱛᱟᱞᱟᱣ ᱫᱩᱠ ᱢᱮᱱᱟᱜᱼᱟ᱾ ᱤᱧ ᱫᱚ ᱱᱚᱣᱟ ᱦᱚᱧ ᱢᱮᱱ ᱠᱮᱭᱟ ᱡᱮ ᱢᱤᱫᱴᱮᱱ ᱥᱟᱨᱟᱯᱤᱭᱟᱹ ᱦᱩᱭ ᱠᱟᱛᱮ ᱠᱷᱨᱤᱥᱴ ᱠᱷᱚᱱ ᱠᱩᱥᱤ ᱛᱮᱜᱤᱧ ᱜᱮᱫ ᱵᱷᱮᱜᱟᱨ ᱚᱪᱚ ᱠᱚᱜᱼᱟ, ᱡᱩᱫᱤ ᱚᱱᱟᱛᱮ ᱤᱧᱨᱮᱱ ᱵᱚᱭᱦᱟ ᱠᱚᱧ ᱜᱚᱲᱚ ᱫᱟᱲᱮᱭᱟᱠᱚ ᱠᱷᱟᱱ᱾ ᱩᱱᱠᱩ ᱫᱚᱠᱚ ᱤᱧᱟᱜ ᱡᱤᱞ ᱟᱨ ᱢᱟᱭᱟᱢ ᱨᱮᱱ ᱵᱚᱥ ᱠᱟᱱᱟ᱾ ᱩᱱᱠᱩ ᱫᱚᱠᱚ ᱤᱥᱨᱟᱭᱮᱞ ᱨᱮᱱ ᱠᱚ ᱠᱟᱱᱟ᱾ ᱩᱱᱠᱩ ᱫᱚ ᱦᱚᱯᱚᱱ ᱞᱮᱠᱟ ᱟᱹᱥᱩᱞ ᱦᱟᱨᱟ ᱚᱪᱚᱭᱮᱱᱟ, ᱢᱚᱦᱤᱢᱟ ᱟᱨ ᱵᱚᱱᱫᱚᱵᱚᱥ ᱮᱢ ᱚᱪᱚᱭᱮᱱᱟ, ᱟᱨ ᱟᱹᱱ ᱟᱨ ᱥᱟᱨᱦᱟᱣ ᱫᱚ ᱩᱱᱠᱩ ᱞᱟᱹᱜᱤᱫ ᱵᱟᱸᱫᱷᱟᱣᱮᱱᱟ, ᱟᱨ ᱜᱚᱜᱼᱟᱜ ᱫᱚ ᱩᱱᱠᱩ ᱴᱷᱮᱱ ᱜᱮ ᱜᱚᱜ ᱮᱱᱟ᱾ ᱩᱱᱠᱩ ᱜᱮ ᱦᱟᱯᱲᱟᱢ ᱠᱚᱨᱮᱱ ᱵᱚᱸᱥ ᱫᱚ, ᱚᱱᱮ ᱚᱠᱚᱭᱟᱜ ᱡᱮᱞ ᱢᱟᱭᱟᱢ ᱠᱷᱚᱱ ᱠᱷᱨᱤᱥᱴᱮ ᱦᱩᱭᱮᱱ, ᱩᱱᱤ ᱜᱮ ᱥᱟᱱᱟᱢ ᱠᱚ ᱪᱮᱛᱟᱱ ᱨᱮ ᱡᱟᱭᱡᱩᱜᱽ ᱥᱟᱨᱦᱟᱣᱟᱱ ᱤᱥᱥᱚᱨ ᱠᱟᱱᱟᱭ᱾ ᱟᱢᱮᱱ᱾ ᱢᱟᱹᱛᱤᱭᱟᱜ ᱵᱷᱟᱹᱜᱤ ᱥᱚᱢᱵᱟᱫ 14 ᱨᱮᱭᱟᱜ 22 ᱠᱷᱚᱱ 33 ᱦᱟᱹᱴᱤᱧ ᱫᱷᱟᱹᱵᱤᱡ ᱵᱚ ᱟᱸᱡᱚᱢᱟ᱾ ᱜᱟᱫᱮᱞ ᱦᱚᱲ ᱠᱚ ᱟᱹᱣᱨᱤᱭᱮ ᱵᱤᱫᱟᱹ ᱠᱚ ᱨᱮᱜᱮ ᱡᱤᱥᱩ ᱫᱚ ᱟᱡ ᱨᱮᱱ ᱪᱮᱞᱟ ᱠᱚ ᱞᱟᱹᱣᱠᱟᱹ ᱨᱮ ᱫᱮᱡᱚᱜ ᱞᱟᱹᱜᱤᱫ ᱟᱨ ᱫᱚᱨᱭᱟ ᱯᱟᱨᱚᱢ ᱠᱟᱛᱮ ᱟᱡ ᱞᱟᱦᱟᱛᱮ ᱦᱟᱱᱟᱥᱟ ᱥᱮᱱᱚᱜ ᱮ ᱦᱩᱠᱩᱢᱟᱫ ᱠᱚᱣᱟ᱾ ᱟᱫᱚ ᱜᱟᱫᱮᱞ ᱦᱚᱲ ᱠᱚ ᱵᱤᱫᱟᱹ ᱠᱚ ᱛᱟᱭᱚᱢ, ᱩᱱᱤ ᱫᱚ ᱠᱚᱭ ᱡᱚᱝ ᱞᱟᱹᱜᱤᱫ ᱵᱩᱨᱩ ᱛᱮ ᱟᱡ ᱮᱥᱠᱟᱨ ᱜᱮᱭ ᱨᱟᱠᱟᱵ ᱮᱱᱟ᱾ ᱟᱹᱭᱩᱵ ᱮᱱ ᱠᱷᱟᱱ ᱚᱸᱰᱮ ᱟᱡ ᱢᱚᱛᱚ ᱜᱮᱭ ᱛᱟᱦᱮᱸᱭᱮᱱᱟ᱾ ᱢᱮᱱᱠᱷᱟᱱ ᱞᱟᱹᱣᱠᱟᱹ ᱫᱚ ᱫᱚᱨᱭᱟᱣ ᱨᱮ ᱟᱹᱰᱤ ᱥᱟᱺᱜᱤᱧ ᱥᱮᱱ ᱟᱠᱟᱱ ᱛᱟᱦᱮᱸ ᱠᱟᱱᱟ ᱟᱨ ᱰᱷᱮᱣ ᱠᱚᱫᱚ ᱞᱟᱹᱣᱠᱟᱹ ᱨᱮ ᱛᱟᱹᱠᱤᱡᱚᱜ ᱠᱟᱱ ᱛᱟᱦᱮᱸ ᱠᱟᱱᱟ᱾ ᱮᱱᱛᱮ ᱥᱟᱱᱟᱢ ᱥᱮᱡ ᱠᱷᱚᱱ ᱜᱮᱭ ᱦᱚᱭᱮᱫ ᱛᱟᱦᱮᱱᱟ᱾ ᱡᱤᱥᱩ ᱫᱚ ᱢᱟᱨᱟᱝ ᱥᱤᱢᱨᱟᱜ ᱚᱠᱛᱮ ᱫᱚᱨᱭᱟᱣ ᱪᱮᱛᱟᱱ ᱪᱮᱛᱟᱱ ᱛᱮ ᱩᱱᱠᱩ ᱴᱷᱮᱱᱮ ᱛᱟᱲᱟᱢ ᱟᱹᱜᱩᱭᱮᱫᱟ᱾ ᱪᱮᱞᱟ ᱠᱚᱫᱚ ᱩᱱᱤ ᱫᱚᱨᱭᱟᱣ ᱪᱮᱛᱟᱱ ᱨᱮ ᱛᱟᱲᱟᱢ ᱠᱚ ᱧᱮᱞ ᱠᱮᱫᱮ ᱠᱷᱟᱱ ᱠᱚ ᱵᱷᱤᱲᱠᱤᱭᱮᱱᱟ ᱟᱨ ᱠᱚ ᱢᱮᱛᱟᱫᱮᱭᱟ, "ᱵᱷᱩᱛ ᱠᱟᱱᱟᱭ", ᱟᱨ ᱵᱚᱛᱚᱨ ᱠᱟᱛᱮ ᱠᱚ ᱠᱤᱠᱤᱭᱟᱹᱣ ᱠᱮᱫᱟ᱾ ᱢᱮᱱᱠᱷᱟᱱ ᱡᱤᱥᱩ ᱫᱚ ᱩᱱᱠᱩᱭᱮ ᱢᱮᱱ ᱜᱚᱫ ᱟᱫ ᱠᱚᱣᱟ, "ᱠᱷᱟᱹᱛᱤᱨᱚᱜ ᱯᱮ, ᱤᱧ ᱠᱟᱱ ᱜᱤᱭᱟᱹᱧ, ᱟᱞᱚᱯᱮ ᱵᱚᱛᱚᱨᱚᱜᱼᱟ᱾" ᱯᱟᱛᱨᱟᱥ ᱫᱚᱭ ᱢᱮᱱ ᱠᱮᱫᱟ, "ᱮ ᱯᱨᱚᱵᱷᱩ, ᱡᱩᱫᱤᱢ ᱟᱢ ᱠᱟᱱ ᱜᱮ ᱠᱷᱟᱱ, ᱛᱚᱵᱮ ᱫᱟᱜ ᱪᱮᱛᱟᱱ ᱨᱮ ᱤᱧ ᱟᱢ ᱴᱷᱮᱱ ᱪᱟᱞᱟᱜ ᱦᱩᱠᱩᱢᱟᱹᱧ ᱢᱮ᱾" ᱟᱫᱚᱭᱮ ᱢᱮᱛᱟᱫᱮᱭᱟ, "ᱢᱟ ᱦᱤᱡᱩᱜ ᱢᱮ᱾" ᱠᱷᱟᱱ ᱯᱟᱛᱨᱟᱥ ᱫᱚ ᱞᱟᱹᱣᱠᱟᱹ ᱠᱷᱚᱱ ᱯᱷᱮᱰ ᱠᱟᱛᱮ ᱫᱟᱜ ᱪᱮᱛᱟᱱ ᱪᱮᱛᱟᱱ ᱛᱮ ᱡᱤᱥᱩ ᱥᱮᱡ ᱛᱟᱲᱟᱢᱮ ᱫᱷᱩᱨᱟᱹᱣᱮᱱᱟ᱾ ᱢᱮᱱᱠᱷᱟᱱ ᱛᱟᱹᱯᱤᱥ ᱦᱚᱭ ᱧᱮᱞᱛᱮ ᱵᱚᱛᱚᱨᱮᱱᱟ ᱟᱨ ᱩᱱᱩᱢᱚᱜ ᱮ ᱮᱛᱚᱦᱚᱵ ᱮᱱᱟ᱾ ᱠᱷᱟᱱ ᱩᱱᱤ ᱫᱚ ᱠᱤᱠᱤᱭᱟᱹᱣ ᱠᱟᱛᱮᱭᱮ ᱢᱮᱱ ᱠᱮᱫᱟ, "ᱮ ᱯᱨᱚᱵᱷᱩ, ᱵᱟᱧᱪᱟᱣᱤᱧ ᱢᱮ᱾" ᱡᱤᱥᱩ ᱫᱚ ᱥᱟᱴ ᱢᱮᱱᱛᱮ ᱛᱤᱭᱮ ᱟᱹᱣᱤᱞ ᱠᱮᱫᱟ ᱟᱨ ᱱᱚᱣᱟ ᱢᱮᱱ ᱠᱟᱛᱮᱭᱮ ᱦᱟᱛᱣᱟ ᱜᱚᱫ ᱠᱮᱫᱮᱭᱟ, "ᱮ ᱱᱟᱥᱮ ᱯᱟᱹᱛᱭᱟᱹᱣ ᱟᱹᱱᱤᱡ, ᱟᱢ ᱫᱚ ᱪᱮᱫᱟᱜ ᱮᱢ ᱫᱤᱜᱫᱷᱟᱹᱭᱮᱱᱟ?" ᱟᱨ ᱞᱟᱹᱣᱠᱟᱹ ᱨᱮᱠᱤᱱ ᱫᱮᱡ ᱮᱱ ᱠᱷᱟᱱ ᱦᱚᱭ ᱫᱚ ᱛᱷᱤᱨ ᱜᱚᱫ ᱮᱱᱟ᱾ ᱞᱟᱹᱣᱠᱟᱹ ᱨᱮ ᱛᱟᱦᱮᱸ ᱠᱟᱱ ᱠᱚ ᱫᱚ ᱩᱱᱤ ᱠᱚ ᱥᱟᱨᱦᱟᱣ ᱠᱮᱫᱮᱭᱟ ᱟᱨ ᱠᱚ ᱢᱮᱛᱟᱫᱮᱭᱟ, "ᱥᱟᱹᱨᱤ ᱜᱮ ᱟᱢ ᱫᱚ ᱤᱥᱥᱚᱨ ᱨᱮᱱ ᱦᱚᱯᱚᱱ ᱠᱟᱱ ᱜᱮᱭᱟᱢ᱾" ᱵᱟᱭᱵᱮᱞ ᱯᱩᱛᱷᱤ ᱵᱚᱭᱦᱟ ᱫᱷᱚᱨᱚᱢ ᱠᱟᱛᱷᱟ, ᱫᱷᱚᱨᱚᱢ ᱠᱟᱛᱷᱟ ᱵᱚᱭᱦᱟ ᱡᱤᱣᱮᱱ ᱠᱟᱛᱷᱟ᱾ ᱵᱟᱭᱵᱮᱞ ᱵᱚᱱ ᱯᱟᱲᱦᱟᱣᱟ,